ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱥᱟᱞᱟᱜ ᱛᱮ ᱱᱚᱣᱟ ᱵᱷᱤᱰᱤᱭᱳᱧ ᱵᱮᱱᱟᱣᱮᱫᱼᱟ᱾ ᱫᱩᱠ ᱫᱚ ᱱᱚᱣᱟ ᱠᱷᱟᱹᱛᱤᱨᱤᱧ ᱵᱩᱡᱷᱟᱹᱣᱮᱫᱼᱟ, ᱱᱤᱛ ᱨᱤᱱ ᱡᱩᱣᱟᱹᱱ ᱠᱚ ᱚᱠᱟ ᱥᱮᱱ ᱠᱚ ᱥᱮᱱᱚᱜ ᱠᱟᱱᱟ᱾ ᱢᱟᱱᱮ ᱢᱤᱫᱴᱟᱝ ᱤᱱᱥᱴᱟᱜᱨᱟᱢ ᱨᱮ ᱱᱚᱝᱠᱟᱱ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱧᱮᱞ ᱞᱮᱠᱷᱟᱱ ᱟᱹᱰᱤ ᱠᱷᱟᱨᱟᱯ ᱜᱮ ᱵᱩᱡᱷᱟᱹᱜᱼᱟ᱾ ᱤᱱᱥᱴᱟᱜᱨᱟᱢ ᱥᱠᱨᱚᱞ ᱥᱠᱨᱚᱞ ᱛᱮᱜᱮ ᱤᱧ ᱦᱚᱸ ᱚᱱᱟ ᱵᱷᱤᱰᱤᱭᱳ ᱥᱮᱴᱮᱨ ᱟᱹᱫᱤᱧᱟ, ᱟᱨ ᱧᱮᱞ ᱦᱚᱸᱧ ᱧᱮᱞ ᱩᱛᱟᱹᱨ ᱠᱮᱫ ᱜᱮᱭᱟ᱾ ᱧᱮᱞ ᱯᱚᱨᱮᱧ ᱵᱟᱲᱟᱭ ᱠᱮᱜᱼᱟ ᱱᱚᱝᱠᱟᱱ ᱵᱷᱤᱰᱤᱭᱳ ᱚᱠᱚᱭ ᱟᱲᱟᱜ ᱠᱮᱜᱼᱟᱭ᱾ ᱢᱟᱱᱮ ᱛᱟᱭᱚᱢ ᱵᱤᱫᱟᱹᱞ ᱚᱱᱟ ᱵᱷᱤᱰᱤᱭᱳ, ᱢᱟᱱᱮ ᱚᱱᱟ ᱡᱚᱠᱷᱚᱱᱤᱧ ᱠᱞᱤᱠ ᱠᱮᱜᱼᱟ, ᱤᱱᱟᱹ ᱯᱚᱨᱮ ᱢᱟ ᱚᱱᱟ ᱞᱟᱛᱟᱨ ᱨᱮ ᱟᱨ ᱢᱟ ᱠᱷᱟᱹᱞᱤ ᱚᱱᱠᱟᱱᱟᱜ ᱜᱮ ᱦᱮᱡ ᱮᱱᱟ, ᱚᱱᱠᱟᱱᱟᱜ ᱜᱮ ᱦᱮᱡ ᱮᱱᱟ᱾ ᱚᱱᱟ ᱵᱷᱤᱰᱤᱭᱳ ᱨᱮᱱᱟᱜ ᱴᱟᱭᱴᱮᱞ ᱫᱚ ᱦᱩᱭᱩᱜ ᱠᱟᱱᱟ 19 ᱢᱤᱱᱤᱴ 34 ᱥᱮᱠᱮᱱᱰ ᱵᱷᱤᱰᱤᱭᱳ᱾ ᱮᱴᱟᱜᱟᱜ ᱠᱚᱫᱚ ᱵᱟᱠᱚ ᱴᱟᱭᱴᱮᱞ ᱠᱟᱜᱼᱟ, 19 ᱢᱤᱱᱤᱴ 34 ᱥᱮᱠᱮᱱᱰ ᱵᱷᱤᱰᱤᱭᱳ᱾ ᱱᱤᱛ ᱨᱤᱱ ᱡᱩᱣᱟᱹᱱ ᱠᱚ ᱡᱩᱫᱤ ᱡᱟᱦᱟᱸᱭ ᱜᱮᱢ ᱠᱩᱞᱤᱭᱮᱭᱟ, 19 ᱢᱤᱱᱤᱴ 34 ᱥᱮᱠᱮᱱᱰ ᱵᱷᱤᱰᱤᱭᱳᱢ ᱧᱮᱞ ᱠᱟᱜᱼᱟ? ᱩᱱᱠᱩ ᱱᱤᱦᱟᱹᱛᱤ ᱠᱚ ᱦᱩᱸ ᱵᱟᱠᱷᱟᱡ ᱵᱟᱝᱟ ᱠᱚ ᱞᱟᱹᱭᱟ, ᱦᱩᱸ ᱜᱮᱠᱚ ᱞᱟᱹᱭᱟ ᱢᱮᱠᱥᱤᱢᱟᱢ ᱫᱚ᱾ ᱪᱮᱫᱟᱜ ᱥᱮ ᱟᱹᱰᱤ ᱛᱮᱫ ᱜᱮ ᱵᱷᱟᱭᱨᱟᱞ ᱟᱠᱟᱱᱟ, ᱴᱚᱯ 10 ᱨᱮ, ᱢᱟᱱᱮ ᱜᱩᱜᱩᱞ ᱥᱟᱨᱪ ᱨᱮ ᱴᱚᱯ 10 ᱨᱮ ᱴᱨᱮᱱᱰᱤᱝ ᱨᱮ ᱪᱟᱹᱞᱩ ᱟᱠᱟᱱᱟ ᱚᱱᱠᱟᱱ ᱵᱷᱤᱰᱤᱭᱳ᱾ ᱠᱟᱹᱦᱱᱤ ᱫᱚ ᱱᱚᱝᱠᱟᱱᱟᱜ ᱠᱟᱱᱟ, ᱢᱤᱫᱴᱟᱝ ᱠᱚᱲᱟ ᱟᱨ ᱠᱩᱲᱤ, ᱩᱱᱠᱤᱱ ᱫᱚ ᱢᱤᱫᱴᱟᱝ ᱦᱳᱴᱮᱞ ᱨᱩᱢ ᱨᱮ ᱩᱱᱠᱤᱱ ᱠᱤᱱ ᱫᱩᱞᱟᱹᱲᱮᱫ ᱛᱟᱦᱮᱸᱜᱼᱟ᱾ ᱫᱩᱞᱟᱹᱲ ᱢᱮᱱ ᱫᱚᱵᱚᱱ ᱵᱩᱡᱷᱟᱹᱣ ᱫᱟᱲᱮᱭᱟᱜ ᱠᱟᱱ ᱜᱮᱭᱟ, ᱟᱹᱠᱤᱱᱟᱜ ᱤᱱᱴᱤᱢᱮᱴ ᱥᱤᱱ, ᱡᱟᱦᱟᱸ ᱢᱟᱱᱮ ᱵᱟᱹᱦᱩ ᱡᱟᱶᱟᱭ ᱵᱷᱤᱛᱤᱨ ᱨᱮ ᱛᱟᱦᱮᱱᱟ, ᱵᱩᱰᱷᱟᱹ ᱵᱩᱰᱷᱤ ᱵᱷᱤᱛᱤᱨ ᱨᱮ ᱛᱟᱦᱮᱱᱟ, ᱢᱟᱱᱮ ᱥᱣᱟᱢᱤ ᱥᱛᱨᱤ ᱵᱷᱤᱛᱤᱨ ᱨᱮ᱾ ᱛᱚ ᱚᱱᱟ ᱤᱱᱴᱤᱢᱮᱴ ᱥᱤᱱ ᱩᱱᱠᱤᱱ ᱪᱮᱫ ᱠᱤᱱ ᱪᱤᱠᱟᱹ ᱠᱮᱜᱼᱟ? ᱨᱮᱠᱚᱨᱰ ᱠᱮᱜᱼᱟ ᱠᱤᱱ᱾ ᱨᱮᱠᱚᱨᱰ ᱠᱮᱜᱼᱟ ᱠᱤᱱ, ᱨᱮᱠᱚᱨᱰ ᱠᱮᱜᱼᱟ ᱠᱤᱱ ᱱᱚᱣᱟ ᱠᱷᱟᱹᱛᱤᱨ, ᱩᱱᱤ ᱠᱩᱲᱤᱭᱟᱜ ᱩᱭᱦᱟᱹᱨ ᱟᱡ ᱨᱤᱱ ᱡᱚᱴᱟᱣᱮ ᱫᱮᱠᱷᱟᱣ ᱠᱚᱣᱟᱭ᱾ ᱟᱡ ᱨᱤᱱ ᱡᱚᱴᱟᱣ ᱯᱟᱞᱮ ᱩᱱᱤ ᱠᱚ ᱢᱮᱛᱟᱫᱮ ᱛᱟᱦᱮᱸᱜᱼᱟ ᱡᱮ, "ᱟᱢ ᱨᱮᱠᱚᱨᱰ ᱠᱟᱛᱮᱫ ᱟᱹᱜᱩᱭ ᱢᱮ᱾" ᱢᱟᱱᱮ ᱱᱚᱝᱠᱟ ᱢᱟ ᱟᱵᱚ ᱡᱚᱴᱟᱣ ᱵᱷᱤᱛᱤᱨ ᱨᱮᱵᱚᱱ ᱨᱚᱯᱚᱲ ᱜᱮᱭᱟ, "ᱤᱧ ᱫᱚ ᱩᱱᱤ ᱠᱚᱲᱟᱧ ᱠᱩᱥᱤᱭᱟᱭ ᱠᱟᱱᱟ, ᱵᱟᱠᱷᱟᱡ ᱤᱧ ᱫᱚ ᱩᱱᱤ ᱠᱩᱲᱤᱧ ᱠᱩᱥᱤᱭᱟᱭ ᱠᱟᱱᱟ᱾" ᱜᱟᱛᱮ ᱠᱚᱠᱚ ᱞᱟᱹᱭᱟ, "ᱦᱟᱭᱥ, ᱵᱟᱢ ᱠᱩᱥᱤᱭᱟᱭ ᱠᱟᱱᱟ, ᱠᱷᱟᱹᱞᱤ ᱜᱮᱢ ᱞᱟᱹᱭᱮᱜᱼᱟ᱾ ᱪᱮᱫ ᱯᱨᱩᱯᱷ ᱢᱮᱱᱟᱜᱼᱟ ᱟᱢ ᱠᱩᱥᱤᱭᱟᱭ ᱠᱟᱱᱟ, ᱵᱟᱠᱷᱟᱡ ᱩᱱᱤ ᱥᱟᱞᱟᱜ ᱟᱢᱟᱜ ᱥᱟᱹᱜᱟᱹᱭ ᱢᱮᱱᱟᱜᱼᱟ, ᱪᱮᱫ ᱯᱨᱩᱯᱷ? ᱢᱟᱥᱮ ᱢᱤᱫᱴᱟᱝ ᱯᱨᱩᱯᱷ ᱟᱹᱜᱩᱭ ᱢᱮ᱾" ᱱᱚᱜᱼᱚ ᱱᱚᱝᱠᱟ ᱟᱭᱢᱟ ᱜᱟᱱ ᱴᱟᱭᱤᱢ ᱨᱮᱠᱚ ᱨᱚᱯᱚᱲ ᱜᱮᱭᱟ᱾ ᱟᱫᱚ ᱚᱱᱠᱟ ᱜᱮ ᱯᱟᱞᱮ ᱩᱱᱤ ᱠᱩᱲᱤ ᱦᱚᱸᱭ ᱨᱚᱯᱚᱲ ᱟᱠᱟᱱᱟᱭ ᱟᱡ ᱨᱮᱱ ᱠᱩᱲᱤ ᱡᱚᱴᱟᱣ ᱠᱚ ᱥᱟᱞᱟᱜ᱾ ᱚᱱᱟ ᱠᱷᱟᱹᱛᱤᱨ ᱩᱱᱤ ᱠᱩᱲᱤ ᱫᱚ ᱪᱮᱫ ᱮ ᱪᱤᱠᱟᱹ ᱠᱮᱜᱼᱟᱭ? ᱚᱱᱟ ᱵᱷᱤᱰᱤᱭᱳᱭ ᱨᱮᱠᱚᱨᱰᱤᱝ ᱠᱮᱜᱼᱟᱭ᱾ ᱢᱟᱱᱮ ᱫᱩᱠ ᱫᱚ ᱱᱚᱣᱟ ᱵᱩᱡᱷᱟᱹᱜᱼᱟ, ᱢᱟᱲᱟᱝ ᱫᱚ ᱠᱚᱲᱟ ᱠᱚ ᱨᱮᱠᱚᱨᱰᱤᱝ ᱮᱫ ᱛᱟᱦᱮᱸᱜᱼᱟ, ᱱᱚᱣᱟ ᱢᱟᱧ ᱟᱸᱡᱚᱢ ᱞᱮᱫ ᱜᱮᱭᱟ᱾ ᱢᱮᱱᱠᱷᱟᱱ ᱱᱤᱛᱚᱜ ᱫᱚ ᱫᱩᱞᱟᱹᱲ ᱥᱟᱹᱜᱟᱹᱭ, ᱢᱟᱱᱮ ᱢᱤᱫᱴᱟᱝ ᱦᱳᱴᱮᱞ ᱨᱩᱢ ᱨᱮᱱᱟᱜ ᱠᱷᱟᱨᱟᱯ ᱵᱷᱤᱰᱤᱭᱳ, ᱟᱹᱠᱤᱱ ᱵᱷᱤᱛᱤᱨ ᱨᱮ ᱢᱤᱫᱴᱟᱝ ᱥᱟᱹᱜᱟᱹᱭ ᱢᱮᱱᱟᱜ ᱠᱟᱜᱼᱟ, ᱚᱱᱟ ᱵᱷᱤᱰᱤᱭᱳ ᱠᱩᱲᱤ ᱨᱮᱠᱚᱨᱰᱤᱝ ᱮᱫᱟᱭ᱾ ᱟᱨ ᱨᱮᱠᱚᱨᱰᱤᱝ ᱨᱮᱜᱮ ᱠᱩᱲᱤ ᱡᱟᱹᱥᱛᱤ ᱢᱚᱱᱮ ᱮᱢᱮᱫᱟᱭ᱾ ᱢᱳᱵᱟᱭᱤᱞ ᱫᱤᱱ ᱥᱟᱨᱟᱭ ᱚᱛᱟᱭᱮᱫᱟᱭ, ᱡᱚᱠᱷᱚᱱ ᱥᱠᱨᱤᱱ ᱠᱚ ᱚᱯᱷᱚᱜ ᱠᱟᱱᱟ᱾ ᱱᱚᱣᱟ ᱱᱮᱛᱟᱨᱟᱜ ᱢᱳᱵᱟᱭᱤᱞ ᱢᱟ ᱥᱠᱨᱤᱱ ᱢᱟ ᱟᱹᱰᱤ ᱜᱷᱟᱹᱲᱤᱡ ᱢᱟ ᱚᱱ ᱠᱟᱛᱮᱫ ᱵᱟᱝ ᱛᱟᱦᱮᱱ ᱜᱮᱭᱟ᱾ ᱥᱠᱨᱤᱱ ᱠᱚ ᱡᱚᱠᱷᱚᱱ ᱚᱯᱷᱚᱜ ᱠᱟᱱᱟ ᱥᱮᱞᱯᱷᱤ ᱠᱮᱢᱮᱨᱟ ᱛᱮ, ᱛᱚ ᱚᱱᱟ ᱚᱠᱛᱚ ᱨᱮ ᱩᱱᱤ ᱚᱱᱟᱭ ᱚᱱ ᱦᱚᱴᱚ ᱠᱟᱜ ᱠᱟᱱᱟᱭ, ᱟᱨᱦᱚᱸ ᱦᱟᱸᱰᱮ ᱠᱟᱹᱢᱤ ᱪᱷᱩᱴᱟᱹᱜ ᱠᱟᱱᱟᱭ, ᱦᱟᱸᱰᱮ ᱚᱱ ᱦᱚᱴᱚ ᱠᱟᱜ ᱠᱟᱱᱟᱭ, ᱟᱨᱦᱚᱸ ᱦᱟᱸᱰᱮ ᱠᱤᱱ ᱫᱩᱞᱟᱹᱲᱮᱜᱼᱟ᱾ ᱱᱚᱜᱼᱚ ᱱᱚᱝᱠᱟ MMS, ᱵᱮᱱᱟᱣ ᱨᱮ ᱪᱷᱩᱴᱟᱹᱣ ᱮᱱᱟᱭ ᱩᱱᱤ ᱠᱩᱲᱤ᱾ ᱡᱩᱫᱤ ᱟᱹᱠᱤᱱᱟᱜ ᱯᱨᱟᱭᱵᱷᱮᱴ ᱵᱷᱤᱰᱤᱭᱳ ᱴᱷᱤᱠ ᱜᱮᱠᱤᱱ ᱵᱮᱱᱟᱣ ᱠᱮᱜᱼᱟ, ᱵᱮᱱᱟᱣ ᱛᱟᱭᱚᱢ ᱩᱱᱤ ᱠᱩᱲᱤ ᱫᱚ ᱪᱮᱫ ᱮ ᱪᱤᱠᱟᱹ ᱠᱮᱜᱼᱟ, ᱡᱟᱦᱟᱸ ᱞᱮᱠᱟ ᱦᱟᱸᱜ ᱜᱟᱛᱮ ᱠᱚᱭ ᱞᱟᱹᱭᱟᱫ ᱠᱚ ᱛᱟᱦᱮᱸᱜᱼᱟ, ᱟᱹᱞᱤᱧ ᱵᱷᱤᱛᱤᱨ ᱨᱮ ᱥᱟᱹᱜᱟᱹᱭ ᱢᱮᱱᱟᱜᱼᱟ, ᱚᱱᱟ ᱦᱤᱥᱟᱹᱵ ᱛᱮ ᱯᱟᱞᱮ ᱦᱟᱸᱜ ᱩᱱᱠᱩ ᱡᱚᱴᱟᱣ ᱠᱚ ᱜᱟᱛᱮ ᱠᱚᱭ ᱫᱮᱠᱷᱟᱣ ᱟᱠᱟᱫ ᱠᱚᱣᱟᱭ, ᱱᱚᱜᱼᱚᱭ ᱛᱟᱹᱞᱤᱧ ᱟᱹᱞᱤᱧᱟᱜ ᱥᱟᱹᱜᱟᱹᱭ, ᱵᱟᱯᱮ ᱯᱟᱹᱛᱭᱟᱹᱜ ᱠᱟᱱ ᱫᱚ᱾ ᱟᱫᱚ ᱱᱚᱣᱟ ᱢᱟ ᱦᱟᱸᱜ ᱯᱨᱟᱭᱵᱷᱮᱴ ᱵᱷᱤᱰᱤᱭᱳ ᱠᱟᱱᱟ, ᱯᱩᱨᱟᱹ ᱯᱷᱤᱞᱢ ᱠᱚ ᱧᱮᱞ ᱠᱮᱫ ᱞᱮᱠᱟ ᱠᱚ ᱵᱩᱡᱷᱟᱹᱣ ᱠᱮᱜᱼᱟ, 19 ᱢᱤᱱᱤᱴ 34 ᱥᱮᱠᱮᱱᱰ ᱨᱮᱱᱟᱜ ᱵᱷᱤᱰᱤᱭᱳ᱾ ᱟᱫᱚ ᱩᱱᱠᱩ ᱡᱚᱴᱟᱣ ᱵᱷᱤᱛᱤᱨ ᱨᱮ ᱦᱟᱸᱜ ᱚᱠᱚᱭ ᱛᱟᱨᱮ ᱤᱫᱤ ᱠᱮᱜᱼᱟᱭ ᱥᱮ ᱥᱮᱭᱟᱨ ᱠᱮᱜᱼᱟᱭ ᱥᱮ ᱪᱤᱠᱟᱹ ᱠᱮᱜᱼᱟᱭ᱾ ᱱᱮᱛᱟᱨᱟᱜ ᱡᱩᱜᱽ ᱫᱚ ᱟᱹᱰᱤ ᱰᱮᱧᱡᱟᱨ ᱡᱩᱜᱽ ᱠᱟᱱᱟ, ᱰᱤᱡᱤᱴᱟᱞ ᱡᱩᱜᱽ ᱠᱟᱱᱟ᱾ ᱱᱮᱛᱟᱨᱟᱜ ᱡᱩᱜᱽ ᱨᱮ ᱪᱮᱫ ᱪᱤᱠᱟᱹᱜ ᱠᱟᱱᱟ, ᱡᱩᱫᱤ ᱵᱷᱤᱰᱤᱭᱳ ᱨᱮ ᱢᱤᱫᱴᱟᱝ ᱯᱨᱟᱭᱵᱷᱮᱴ ᱵᱷᱤᱰᱤᱭᱳ ᱦᱮᱱᱟᱜ ᱠᱤ ᱡᱟᱦᱟᱱ ᱵᱷᱤᱰᱤᱭᱳ ᱜᱮ ᱦᱮᱱᱟᱜ, ᱡᱩᱫᱤ ᱤᱧ ᱱᱮᱴ ᱤᱧ ᱚᱱ ᱜᱚᱫ ᱠᱟᱜᱼᱟ ᱟᱨ ᱡᱩᱫᱤ ᱱᱟᱥᱮᱱᱟᱜ ᱡᱟᱦᱟᱱᱟᱜ ᱟᱯᱥ ᱨᱮᱜᱮᱧ ᱤᱫᱤ ᱜᱚᱫ ᱠᱟᱜᱼᱟ, ᱡᱟᱦᱟᱸ ᱞᱮᱠᱟ ᱤᱱᱥᱴᱟᱜᱨᱟᱢ ᱛᱟᱱᱟᱜ ᱨᱮ, ᱤᱭᱩᱴᱩᱵᱽ ᱛᱟᱱᱟᱜ ᱨᱮ, ᱚᱱᱟ ᱫᱚᱧ ᱚᱛᱟ ᱵᱟᱡᱟᱣ ᱠᱮᱫ, ᱵᱟᱹᱧ ᱵᱟᱡᱟᱣ ᱠᱮᱫ, ᱢᱤᱢᱤᱫᱴᱟᱝ ᱫᱚ ᱚᱱᱠᱟ ᱛᱮᱦᱚᱸ ᱥᱮᱭᱟᱨᱚᱜ ᱜᱮᱭᱟ, ᱚᱴᱳᱢᱮᱴᱤᱠ ᱥᱮᱭᱟᱨᱚᱜ ᱜᱮᱭᱟ᱾ ᱛᱚ ᱩᱱᱠᱩ ᱠᱩᱲᱤ ᱠᱚ ᱚᱱᱠᱟ ᱠᱮᱜᱼᱟ᱾ ᱟᱫᱚ ᱠᱩᱲᱤ ᱥᱮᱫ ᱠᱚ ᱚᱱᱠᱟ ᱠᱮᱜᱼᱟ, ᱠᱚᱲᱟ ᱥᱮᱫᱟᱜ ᱦᱚᱸᱠᱚ ᱚᱱᱠᱟ ᱠᱮᱜᱼᱟ᱾ ᱟᱫᱚ ᱱᱚᱣᱟ ᱨᱮᱱᱟᱜ ᱪᱮᱫ ᱦᱚᱸ ᱚᱱᱠᱟ ᱥᱚᱴᱷᱤᱠ ᱛᱚᱛᱛᱷᱚ, ᱥᱚᱴᱷᱤᱠ ᱠᱟᱛᱷᱟ ᱫᱚ ᱚᱠᱚᱭ ᱦᱚᱸ ᱵᱟᱠᱚ ᱞᱟᱹᱭ ᱫᱟᱲᱮᱭᱟᱜ ᱠᱟᱱᱟ᱾ ᱢᱟᱱᱮ ᱟᱹᱰᱤᱜᱟᱱ ᱵᱷᱤᱰᱤᱭᱳ, ᱟᱹᱰᱤᱜᱟᱱ ᱱᱤᱭᱩᱡᱽ ᱠᱚᱧ ᱧᱮᱞ ᱵᱟᱲᱟ ᱠᱮᱜᱼᱟ, ᱚᱠᱚᱭ ᱦᱚᱸ ᱚᱱᱠᱟ ᱥᱚᱴᱷᱤᱠ ᱠᱟᱛᱷᱟ ᱫᱚ ᱵᱟᱠᱚ ᱞᱟᱹᱭᱮᱜᱼᱟ᱾ ᱠᱤᱪᱷᱩ ᱜᱟᱱ ᱠᱚ ᱞᱟᱹᱭᱮᱜᱼᱟ ᱱᱚᱝᱠᱟ, ᱩᱱᱠᱤᱱ ᱠᱚᱲᱟ ᱠᱩᱲᱤᱭᱟᱜ ᱯᱨᱟᱭᱵᱷᱮᱴ ᱵᱷᱤᱰᱤᱭᱳ ᱠᱚᱲᱟᱭ ᱞᱤᱠ ᱠᱮᱜᱼᱟᱭ᱾ ᱟᱫᱷᱟᱱ ᱠᱚ ᱞᱟᱹᱭᱮᱜᱼᱟ, ᱩᱱᱠᱤᱱ ᱠᱚᱲᱟ ᱠᱩᱲᱤᱭᱟᱜ ᱯᱨᱟᱭᱵᱷᱮᱴ ᱵᱷᱤᱰᱤᱭᱳ ᱫᱚ ᱠᱩᱲᱤ ᱞᱤᱠ ᱠᱟᱜᱼᱟᱭ, ᱠᱩᱲᱤ ᱟᱡ ᱨᱮᱱ ᱡᱚᱴᱟᱣ ᱮ ᱫᱮᱠᱷᱟᱣᱟᱫ ᱠᱚ ᱠᱷᱟᱹᱛᱤᱨ ᱮ ᱞᱤᱠ ᱠᱮᱜᱼᱟᱭ᱾ ᱱᱚᱜᱼᱚ ᱱᱚᱝᱠᱟᱱ ᱠᱟᱛᱷᱟ ᱦᱚᱸᱠᱚ ᱞᱟᱹᱭᱮᱜᱼᱟ᱾ ᱡᱟᱦᱟᱸᱭ ᱜᱮᱠᱤᱱ ᱞᱤᱠ ᱠᱟᱫ, ᱢᱮᱱᱠᱷᱟᱱ ᱞᱤᱠ ᱟᱠᱟᱱᱟ, ᱞᱤᱠ ᱟᱠᱟᱱᱟ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱟᱪᱪᱷᱟ, ᱞᱤᱠ ᱛᱟᱭᱚᱢ ᱟᱫᱷᱟᱱ ᱠᱚ ᱞᱟᱹᱭᱮᱜᱼᱟ ᱩᱱᱤ ᱠᱩᱲᱤ ᱟᱡ ᱵᱟᱵᱟᱭ ᱥᱩᱭᱥᱟᱭᱤᱰ ᱠᱮᱜᱼᱟᱭ, ᱢᱟᱱᱮ ᱜᱚᱡ ᱮᱱᱟᱭ ᱯᱟᱹᱥᱤ ᱠᱟᱛᱮᱫ᱾ ᱟᱨ ᱟᱫᱷᱟᱱ ᱠᱚ ᱞᱟᱹᱭᱮᱜᱼᱟ ᱩᱱᱤ ᱠᱩᱲᱤ ᱦᱚᱸᱭ ᱥᱩᱭᱥᱟᱭᱤᱰ ᱠᱮᱜᱼᱟ᱾ ᱱᱤᱛᱟᱜ ᱤᱱᱥᱴᱟᱜᱨᱟᱢ ᱨᱮ ᱱᱚᱝᱠᱟᱱ ᱵᱷᱤᱰᱤᱭᱳ ᱦᱤᱡᱩᱜ ᱠᱟᱱᱟ, ᱠᱩᱲᱤᱭᱟᱜ ᱜᱩᱡᱩᱜ ᱵᱷᱤᱰᱤᱭᱳ ᱦᱤᱡᱩᱜ ᱠᱟᱱᱟ, ᱠᱩᱲᱤ ᱟᱡ ᱵᱟᱵᱟᱣᱟᱜ ᱜᱩᱡᱩᱜ ᱵᱷᱤᱰᱤᱭᱳ ᱦᱤᱡᱩᱜ ᱠᱟᱱᱟ, ᱟᱨ ᱠᱚᱲᱟ ᱢᱟ ᱫᱟᱞ ᱫᱟᱞ ᱛᱮᱠᱚ ᱫᱟᱞ, ᱡᱟᱸᱜᱟ ᱠᱚᱠᱚ ᱫᱟᱞ ᱪᱚᱠᱲᱮ ᱪᱟᱵᱟ ᱠᱮᱫ ᱛᱟᱭᱟ᱾ ᱢᱟᱱᱮ ᱢᱟᱭᱟᱢ ᱜᱮ ᱜᱟᱫ ᱜᱟᱫ ᱡᱚᱨᱚᱜ ᱠᱟᱱ ᱛᱟᱭᱟ ᱠᱚᱲᱟ, ᱢᱟᱱᱮ ᱯᱩᱞᱤᱥ ᱠᱚ ᱫᱟᱞᱮ ᱠᱟᱱᱟ, ᱚᱱᱠᱟᱱᱟᱜ ᱵᱷᱤᱰᱤᱭᱳ ᱦᱤᱡᱩᱜ ᱠᱟᱱᱟ᱾ ᱟᱫᱚ ᱚᱱᱟ ᱵᱷᱤᱰᱤᱭᱳ ᱠᱷᱟᱹᱛᱤᱨ ᱩᱱᱤ ᱠᱚ ᱫᱟᱞᱮ ᱠᱟᱱᱟ ᱥᱮ ᱮᱴᱟᱜ ᱠᱚᱲᱟ ᱠᱟᱱᱟᱭ, ᱚᱱᱟ ᱪᱮᱫ ᱦᱚᱸ ᱵᱟᱝ ᱵᱟᱲᱟᱭᱚᱜ ᱠᱟᱱᱟ᱾ ᱚᱠᱚᱭ ᱦᱚᱸ ᱚᱱᱠᱟ ᱥᱚᱴᱷᱤᱠ ᱠᱟᱛᱷᱟ ᱫᱚ ᱵᱟᱠᱚ ᱞᱟᱹᱭ ᱫᱟᱲᱮᱭᱟᱜ ᱠᱟᱱᱟ᱾ ᱟᱫᱷᱟᱱ ᱠᱚ ᱞᱟᱹᱭᱮᱜᱼᱟ ᱱᱚᱣᱟ ᱫᱚ ᱳᱭᱮᱥᱴ ᱵᱮᱝᱜᱚᱞ ᱨᱮᱱᱟᱜ ᱵᱷᱤᱰᱤᱭᱳ ᱠᱟᱱᱟ, ᱟᱫᱷᱟᱱ ᱠᱚ ᱞᱟᱹᱭᱮᱜᱼᱟ ᱦᱟᱱᱟ, ᱢᱟᱱᱮ ᱚᱨᱩᱬᱟᱪᱚᱞ ᱯᱨᱚᱫᱮᱥ ᱨᱮᱱᱟᱜ ᱵᱷᱤᱰᱤᱭᱳ ᱠᱟᱱᱟ᱾ ᱢᱟᱱᱮ ᱱᱚᱜᱼᱚᱭ ᱱᱚᱝᱠᱟ ᱚᱠᱚᱭ ᱦᱚᱸ ᱴᱷᱤᱠ ᱥᱟᱺᱦᱤᱡ ᱵᱟᱠᱚ ᱞᱟᱹᱭᱮᱜᱼᱟ᱾ ᱪᱮᱫᱟᱜ ᱥᱮ ᱡᱟᱦᱟᱸ ᱛᱤᱱᱟᱹᱜ ᱜᱮ ᱤᱧ ᱵᱷᱤᱰᱤᱭᱳᱧ ᱧᱮᱞ ᱠᱮᱜᱼᱟ, ᱡᱟᱦᱟᱸᱭ ᱠᱚᱣᱟᱜ ᱠᱟᱛᱷᱟ ᱠᱚ ᱞᱟᱹᱭᱮᱜᱼᱟ, ᱩᱱᱠᱩᱣᱟᱜ ᱯᱷᱮᱥ ᱟᱨ ᱱᱩᱠᱩ ᱵᱷᱤᱰᱤᱭᱳ ᱨᱮ ᱡᱟᱦᱟᱸᱭ ᱢᱮᱱᱟᱜ ᱠᱤᱱᱟ, ᱩᱱᱠᱤᱱᱟᱜ ᱯᱷᱮᱥ ᱵᱟᱭ ᱥᱚᱢᱟᱱᱚᱜ ᱠᱟᱱᱟ᱾ ᱢᱮᱱᱠᱷᱟᱱ ᱟᱹᱰᱤ ᱡᱳᱨ ᱨᱮ ᱱᱚᱣᱟ ᱵᱷᱤᱰᱤᱭᱳ ᱫᱚ ᱵᱷᱟᱭᱨᱟᱞᱚᱜ ᱠᱟᱱᱟ, ᱡᱟᱦᱟᱸ ᱠᱟᱱ ᱜᱮ ᱟᱹᱰᱤ ᱡᱳᱨ ᱨᱮ ᱵᱷᱟᱭᱨᱟᱞᱚᱜ ᱠᱟᱱᱟ᱾ ᱟᱨ ᱵᱷᱟᱭᱨᱟᱞ ᱯᱟᱹᱪᱷᱞᱟᱹ ᱨᱮᱱᱟᱜ ᱠᱟᱨᱚᱱ ᱫᱚ ᱦᱩᱭᱩᱜ ᱠᱟᱱᱟ, ᱱᱤᱛ ᱨᱤᱱ ᱡᱚ ᱡᱩᱵᱚ ᱯᱤᱲᱦᱤ, ᱱᱤᱛ ᱨᱤᱱ ᱡᱩᱣᱟᱹᱱ ᱠᱚᱲᱟ ᱠᱩᱲᱤ ᱠᱚ ᱱᱚᱜᱼᱚᱭ ᱡᱮ ᱚᱞ ᱯᱟᱲᱦᱟᱣ ᱠᱟᱛᱮ ᱵᱮᱠᱟᱨ ᱢᱮᱱᱟᱜ ᱠᱚᱫᱚ, ᱵᱮᱠᱟᱨ ᱢᱮᱱᱟᱜ ᱠᱚᱣᱟ, ᱪᱮᱫ ᱠᱚ ᱪᱤᱠᱟᱹᱭᱟ? ᱚᱞ ᱯᱟᱲᱦᱟᱣ ᱠᱟᱛᱮ ᱵᱮᱠᱟᱨ ᱢᱮᱱᱟᱜ ᱠᱚᱣᱟ, ᱥᱟᱨᱟ ᱜᱷᱟᱹᱲᱤ ᱤᱱᱥᱴᱟᱜᱨᱟᱢ ᱴᱷᱮᱞᱟ ᱴᱷᱤᱯᱞᱤ ᱨᱮ ᱢᱮᱱᱟᱜ ᱠᱟᱜ ᱠᱚᱣᱟ᱾ ᱤᱧ ᱱᱤᱛᱚᱜ ᱡᱟᱦᱟᱱᱟᱜ ᱵᱷᱤᱰᱤᱭᱳ ᱡᱩᱫᱤ ᱤᱱᱥᱴᱟᱜᱨᱟᱢ ᱨᱤᱧ ᱟᱲᱟᱜᱮᱜᱼᱟ, ᱡᱟᱦᱟᱱᱟᱜ ᱵᱷᱤᱰᱤᱭᱳ ᱜᱮ, ᱡᱟᱦᱟᱱᱟᱜ ᱜᱮ, ᱨᱚᱲ ᱠᱟᱛᱮ ᱤᱧ ᱟᱲᱟᱜ ᱠᱮᱫ, ᱵᱤᱱ ᱨᱚᱲ ᱛᱤᱧ ᱟᱲᱟᱜ ᱠᱮᱫ, ᱡᱟᱦᱟᱱᱟᱜ ᱜᱮ ᱫᱮᱠᱷᱟᱣ ᱧᱚᱜ ᱠᱟᱛᱮ ᱤᱧ ᱟᱲᱟᱜ ᱠᱮᱫ, ᱴᱷᱤᱠ 1 ᱜᱷᱚᱱᱴᱟ ᱯᱚᱨᱮ ᱚᱱᱟ 1000, 2000, 3000 ᱵᱟᱝ ᱞᱟᱹᱭᱚᱜᱚᱜᱼᱟ, 10,000 ᱦᱚᱸᱭ ᱠᱨᱚᱥ ᱠᱟᱜᱼᱟᱭ, 1 ᱞᱟᱠᱷ ᱦᱚᱸᱭ ᱠᱨᱚᱥ ᱠᱟᱜᱼᱟᱭ, ᱵᱟᱝ ᱞᱟᱹᱭᱚᱜᱚᱜᱼᱟ᱾ ᱚᱱᱮ ᱚᱱᱠᱟ ᱢᱤᱢᱤᱫᱴᱟᱝ ᱵᱷᱤᱰᱤᱭᱳ ᱚᱱᱠᱟ ᱠᱚ ᱧᱮᱞᱮᱜᱼᱟ᱾ ᱛᱟ ᱢᱟᱱᱮ ᱫᱚ ᱤᱧ ᱤᱭᱩᱴᱩᱵᱽ ᱨᱤᱧ ᱟᱲᱟᱜᱟ, ᱤᱭᱩᱴᱩᱵᱽ ᱨᱮ ᱵᱟᱹᱭ ᱵᱟᱹᱭ ᱛᱮᱠᱚ ᱧᱮᱞᱟ, ᱯᱷᱮᱥᱵᱩᱠ ᱨᱮᱦᱚᱸ ᱵᱟᱹᱭ ᱵᱟᱹᱭ ᱛᱮᱠᱚ ᱧᱮᱞᱟ, ᱢᱮᱱᱠᱷᱟᱱ ᱤᱱᱥᱴᱟᱜᱨᱟᱢ ᱨᱮᱫᱚ ᱫᱷᱟᱲ ᱢᱟᱹᱨᱤ, ᱥᱟᱭ ᱢᱟᱹᱨᱤ ᱠᱚ ᱧᱮᱞᱟ᱾ ᱛᱮᱦᱮᱧ ᱡᱩᱫᱤ ᱢᱤᱫᱴᱟᱝ ᱤᱧ ᱵᱷᱤᱰᱤᱭᱳ ᱡᱟᱦᱟᱱᱟᱜ ᱨᱤᱞᱥ ᱤᱧ ᱵᱮᱱᱟᱣᱟ, ᱜᱟᱯᱟ ᱛᱮᱜᱮ ᱞᱚᱠᱠᱷᱮ 2 ᱞᱟᱠᱷ ᱫᱚᱠᱚ ᱥᱮᱴᱮᱨ ᱠᱟᱜᱼᱟ, ᱢᱟᱱᱮ ᱢᱮᱠᱥᱤᱢᱟᱢ᱾ ᱟᱨ ᱛᱤᱱᱟᱹᱜ ᱜᱟᱱ ᱪᱚᱝ, ᱮᱱᱛᱮ ᱨᱮᱦᱚᱸ 10-15 ᱦᱟᱡᱟᱨ ᱫᱚᱠᱚ ᱥᱮᱴᱮᱨ ᱠᱟᱜᱼᱟ᱾ ᱪᱤᱠᱟᱹᱛᱮ? ᱢᱟᱱᱮ ᱟᱠᱴᱤᱵᱷ ᱥᱟᱨᱟ ᱜᱷᱟᱹᱲᱤᱡ ᱤᱱᱥᱴᱟᱜᱨᱟᱢ ᱨᱮ ᱡᱟᱦᱟᱸᱭ ᱜᱮ ᱡᱟᱦᱟᱸᱭ ᱟᱠᱴᱤᱵᱷ ᱢᱮᱱᱟᱜ ᱠᱚᱣᱟ᱾ ᱱᱤᱛᱚᱜ ᱡᱩᱫᱤ ᱢᱤᱫ ᱦᱚᱲ ᱴᱟᱺᱰᱤ ᱡᱚᱝ ᱮ ᱪᱟᱞᱟᱣ ᱟᱠᱟᱱᱟ, ᱩᱱᱤ ᱦᱚᱸ ᱤᱱᱥᱴᱟᱜᱨᱟᱢ ᱮ ᱴᱷᱮᱞᱟᱣᱮᱫᱼᱟᱭ᱾ ᱤᱱᱥᱴᱟᱜᱨᱟᱢ ᱴᱷᱮᱞᱟᱣ ᱛᱩᱞᱩᱡ ᱴᱟᱺᱰᱤᱭᱟᱜ ᱪᱮᱫ ᱦᱚᱸ ᱥᱟᱹᱜᱟᱹᱭ ᱵᱟᱹᱱᱩᱜ ᱠᱟᱜᱼᱟ᱾ ᱩᱱᱤ ᱴᱟᱺᱰᱤᱭᱮᱫᱼᱟᱭ ᱴᱟᱺᱰᱤ ᱦᱚᱨ ᱨᱮ, ᱟᱡ ᱤᱱᱥᱴᱟᱜᱨᱟᱢ ᱮ ᱴᱷᱮᱞᱟᱣᱮᱫᱼᱟᱭ, ᱱᱟᱛᱮ ᱢᱮᱫ ᱛᱮ ᱧᱮᱞᱮᱫᱼᱟᱭ᱾ ᱫᱟᱠᱟ ᱡᱚᱢ ᱛᱩᱞᱩᱡ ᱤᱱᱥᱴᱟᱜᱨᱟᱢ ᱴᱷᱮᱞᱟᱣ ᱜᱟᱱᱚᱜ ᱠᱟᱱᱟ, ᱴᱟᱺᱰᱤ ᱡᱚᱝ ᱛᱩᱞᱩᱡ ᱤᱱᱥᱴᱟᱜᱨᱟᱢ ᱴᱷᱮᱞᱟᱣ ᱜᱟᱱᱚᱜ ᱠᱟᱱᱟ, ᱰᱨᱟᱭᱵᱷᱤᱝ ᱛᱩᱞᱩᱡ ᱤᱱᱥᱴᱟᱜᱨᱟᱢ ᱴᱷᱮᱞᱟᱣ ᱜᱟᱱᱚᱜ ᱠᱟᱱᱟ, ᱜᱟᱹᱰᱤ ᱪᱟᱹᱞᱩ ᱛᱩᱞᱩᱡ ᱤᱱᱥᱴᱟᱜᱨᱟᱢ, ᱚᱠᱚᱭ ᱯᱟᱹᱪᱷᱞᱟᱹ ᱨᱮ ᱫᱩᱲᱩᱵ ᱟᱠᱟᱱᱟ ᱩᱱᱤ ᱢᱟ ᱴᱷᱮᱞᱟᱣ ᱵᱟᱲᱟᱭᱮᱫᱼᱟᱭ ᱤᱱᱥᱴᱟᱜᱨᱟᱢ᱾ ᱠᱚᱞᱮᱡᱽ ᱮ ᱪᱟᱞᱟᱣ ᱟᱠᱟᱱᱟ, ᱯᱷᱟᱸᱠᱟ ᱧᱚᱜ ᱮ ᱧᱟᱢ ᱠᱮᱫᱼᱟ, ᱤᱱᱥᱴᱟᱜᱨᱟᱢ ᱮ ᱴᱷᱮᱞᱟᱣᱮᱫᱼᱟᱭ᱾ ᱡᱮ ᱯᱷᱟᱸᱠᱟ ᱧᱚᱜ ᱧᱟᱢ ᱠᱟᱛᱮ ᱡᱟᱦᱟᱱᱟᱜ ᱰᱟᱣᱩᱴ ᱠᱞᱟᱥ ᱤᱧ ᱠᱞᱤᱭᱟᱨᱟ, ᱱᱤᱛᱟᱜ ᱡᱩᱜᱽ ᱫᱚ ᱵᱟᱝᱟ, ᱱᱤᱛᱟᱜ ᱚᱱᱠᱟ ᱫᱚ ᱵᱟᱝᱟ᱾ ᱯᱷᱟᱸᱠᱟᱧ ᱧᱟᱢ ᱠᱮᱫ ᱠᱷᱟᱱ ᱫᱚ ᱤᱱᱥᱴᱟᱜᱨᱟᱢ ᱤᱧ ᱴᱷᱮᱞᱟᱣ ᱵᱟᱲᱟ ᱠᱮᱫᱼᱟ᱾ ᱱᱚᱜᱼᱚᱭ ᱱᱚᱝᱠᱟ ᱪᱟᱹᱞᱩ ᱟᱠᱟᱱᱟ ᱱᱤᱛᱟᱜ ᱡᱩᱜᱽ ᱫᱚ᱾ ᱟᱫᱚ ᱚᱱᱟᱜᱮ ᱡᱟᱦᱟᱸ ᱞᱮᱠᱟ ᱡᱩᱣᱟᱹᱱ ᱠᱚ ᱱᱤᱛ ᱡᱟᱦᱟᱸ ᱥᱮᱫ ᱠᱚ ᱪᱟᱞᱟᱜ ᱠᱟᱱᱟ, ᱟᱹᱰᱤ ᱰᱮᱧᱡᱟᱨ ᱦᱚᱨ ᱛᱮᱠᱚ ᱛᱟᱲᱟᱢ ᱠᱟᱜᱼᱟ᱾ ᱱᱚᱜᱼᱚᱭ ᱡᱮ ᱤᱱᱥᱴᱟᱜᱨᱟᱢ, ᱚᱱᱮ ᱚᱱᱠᱟ ᱯᱨᱟᱭᱵᱷᱮᱴ ᱵᱷᱤᱰᱤᱭᱳ ᱩᱱᱠᱤᱱ ᱵᱷᱤᱛᱤᱨ ᱨᱮ ᱪᱤᱠᱟᱹᱛᱮ ᱞᱤᱠ ᱮᱱᱟ, ᱚᱠᱚᱭ ᱦᱚᱸ ᱵᱟᱠᱚ ᱞᱟᱹᱭ ᱫᱟᱲᱮᱭᱟᱜ ᱠᱟᱱᱟ᱾ ᱚᱱᱟ ᱯᱨᱟᱭᱵᱷᱮᱴ ᱵᱷᱤᱰᱤᱭᱳ ᱞᱤᱠ ᱠᱟᱛᱮᱫ ᱟᱹᱰᱤ ᱢᱟᱨᱟᱝ ᱮᱴᱠᱮᱴᱚᱬᱮ ᱦᱩᱭ ᱟᱠᱟᱱᱟ᱾ ᱮᱴᱠᱮᱴᱚᱬᱮ ᱫᱚ ᱱᱚᱝᱠᱟ, ᱮᱠ ᱨᱮ ᱵᱟᱲᱟᱭᱮᱱᱟ ᱱᱚᱰᱮ, ᱢᱟᱱᱮ ᱫᱤᱥᱚᱢ ᱨᱮᱱ ᱡᱩᱵᱟ ᱡᱟᱦᱟᱸ ᱛᱤᱱᱟᱹᱜ ᱜᱮ ᱠᱚᱲᱟ ᱠᱩᱲᱤ ᱡᱩᱣᱟᱹᱱ ᱠᱚ ᱢᱮᱱᱟᱜ ᱠᱟᱜ ᱠᱚᱣᱟ, ᱛᱤᱱᱟᱹᱜ ᱠᱚ ᱢᱟᱱᱮ ᱵᱮᱠᱟᱨ ᱪᱟᱵᱟ ᱟᱠᱟᱱᱟ᱾ ᱱᱤᱛ ᱨᱤᱱ ᱡᱩᱣᱟᱹᱱ ᱠᱚ ᱢᱟᱱᱮ ᱪᱟᱹᱠᱨᱤ ᱵᱟᱹᱱᱩᱜ ᱠᱷᱟᱹᱛᱤᱨ ᱡᱷᱚᱛᱚ ᱤᱱᱥᱴᱟᱜᱨᱟᱢ ᱨᱮᱠᱚ ᱪᱷᱩᱴᱟᱹᱣ ᱟᱠᱟᱱᱟ᱾ ᱤᱱᱥᱴᱟᱜᱨᱟᱢ ᱨᱮ ᱫᱤᱱ ᱥᱟᱨᱟ ᱜᱮ ᱟᱠᱴᱤᱵᱷ ᱠᱚ ᱛᱟᱦᱮᱱ ᱠᱟᱱᱟ᱾ ᱱᱤᱛ ᱱᱚᱝᱠᱟᱱ ᱠᱷᱟᱨᱟᱯ ᱵᱷᱤᱰᱤᱭᱳ ᱠᱚ ᱥᱟᱭ ᱢᱟᱹᱨᱤ ᱵᱷᱟᱭᱨᱟᱞᱚᱜ ᱠᱟᱱᱟ᱾ ᱚᱱᱟ ᱵᱷᱟᱭᱨᱟᱞ ᱠᱷᱟᱹᱛᱤᱨ ᱛᱮ ᱟᱹᱰᱤᱜᱟᱱ ᱠᱩᱲᱤᱭᱟᱜ ᱞᱟᱭᱤᱯᱷ ᱦᱚᱸ ᱵᱚᱨᱵᱟᱫ ᱤᱫᱤ ᱟᱠᱟᱱᱟ᱾ ᱚᱠᱟ ᱞᱮᱠᱟ? ᱠᱤᱪᱷᱩᱜᱟᱱ ᱠᱩᱲᱤ ᱚᱱᱠᱟ ᱠᱚ ᱧᱮᱞᱚᱜ ᱠᱟᱱᱟ, ᱩᱱᱠᱩ ᱠᱚ ᱢᱮᱛᱟ ᱠᱚ ᱠᱟᱱᱟ, "ᱱᱩᱜᱼᱩ ᱱᱩᱭ ᱠᱩᱲᱤ ᱠᱟᱱᱟᱭ ᱩᱱᱤ ᱫᱚ, ᱚᱱᱮ ᱠᱷᱟᱨᱟᱯ ᱵᱷᱤᱰᱤᱭᱳ ᱨᱮ ᱡᱟᱦᱟᱸᱭ ᱠᱩᱲᱤ ᱵᱚᱱ ᱧᱮᱞ ᱞᱮᱫᱮᱭᱟ, ᱱᱩᱜᱼᱩ ᱱᱩᱭ ᱠᱩᱲᱤ ᱠᱟᱱᱟᱭ᱾" ᱢᱮᱱᱠᱷᱟᱱ ᱩᱱᱤ ᱠᱩᱲᱤ ᱞᱟᱹᱭᱮᱫᱼᱟᱭ, "ᱤᱧ ᱫᱚ ᱵᱟᱝ ᱠᱟᱹᱱᱟᱹᱧ᱾" ᱟᱹᱰᱤᱜᱟᱱ ᱠᱚ ᱞᱟᱹᱭᱮᱫᱼᱟ, "ᱩᱱᱤ ᱠᱟᱱᱟᱢ᱾" ᱚᱱᱠᱟᱜᱮ ᱯᱮᱭᱟ ᱯᱩᱱᱭᱟ ᱠᱩᱲᱤ ᱠᱚ ᱩᱰᱩᱠ ᱟᱠᱟᱱᱟ, ᱩᱱᱠᱩ ᱠᱚ ᱞᱟᱹᱭᱮᱫᱼᱟ, "ᱟᱞᱮ ᱫᱚᱞᱮ ᱵᱟᱝ ᱠᱟᱱᱟ", ᱢᱮᱱᱠᱷᱟᱱ ᱦᱚᱲ ᱠᱚ ᱞᱟᱹᱭᱮᱫᱼᱟ, "ᱵᱟᱝᱟ, ᱟᱢ ᱠᱟᱱᱟᱢ", ᱦᱟᱹᱱᱤ ᱞᱟᱹᱭᱮᱫᱼᱟᱭ, "ᱟᱢ ᱠᱟᱱᱟᱢ᱾" ᱠᱚᱲᱟ ᱦᱚᱸ ᱚᱱᱠᱟᱜᱮ᱾ ᱢᱤᱫ, ᱪᱮᱫᱟᱜ ᱥᱮ ᱚᱱᱟ ᱥᱟᱞᱟᱜ ᱱᱟᱣᱟ ᱯᱩᱨᱟᱹ ᱮᱠᱡᱟᱠᱴ ᱢᱟ ᱵᱟᱝ ᱢᱮᱪᱚᱜ ᱠᱟᱱᱟ᱾ ᱛᱚ ᱚᱱᱟ ᱠᱷᱟᱹᱛᱤᱨ ᱚᱠᱚᱭ ᱦᱚᱸ ᱵᱟᱠᱚ ᱴᱷᱤᱠᱟᱹ ᱫᱟᱲᱮᱭᱟᱜ ᱠᱟᱱᱟ᱾ ᱟᱫᱚ ᱟᱹᱰᱤᱜᱟᱱ ᱟᱨᱦᱚᱸ ᱠᱚ ᱞᱟᱹᱭᱮᱜᱼᱟ AI video ᱛᱮ, ᱱᱤᱛᱟᱜ ᱯᱷᱮᱥ ᱢᱟ AI video ᱛᱮᱠᱚ ᱢᱟᱱᱮ ᱠᱚ ᱵᱮᱱᱟᱣᱮᱫ ᱜᱮᱭᱟ᱾ ᱟᱫᱚ ᱚᱱᱠᱟ ᱦᱚᱸ ᱦᱩᱭ ᱫᱟᱲᱮᱭᱟᱜᱼᱟ, ᱢᱮᱱᱠᱷᱟᱱ ᱵᱷᱤᱰᱤᱭᱳ ᱫᱚ ᱨᱤᱭᱮᱞ ᱜᱮᱭᱟ᱾ ᱱᱚᱜᱼᱚᱭ ᱡᱮ ᱱᱚᱜᱼᱚ ᱱᱚᱣᱟ ᱯᱷᱳᱴᱳ ᱠᱚᱠᱚ ᱫᱮᱠᱷᱟᱣᱮᱜᱼᱟ, ᱡᱮ ᱱᱩᱭ ᱥᱟᱞᱟᱜ ᱱᱩᱭᱟᱜ ᱢᱮᱪᱚᱜ ᱠᱟᱱᱟ, AI ᱛᱮᱠᱚ ᱵᱮᱱᱟᱣ ᱠᱷᱟᱱ ᱱᱟᱥᱮᱱᱟᱜ ᱦᱟᱱᱛᱮ ᱱᱟᱛᱮᱜ ᱜᱮᱭᱟ ᱥᱮ᱾ AI technology ᱠᱷᱟᱹᱛᱤᱨ ᱦᱚᱸ ᱟᱹᱰᱤᱜᱟᱱ ᱮᱴᱠᱮᱴᱚᱬᱮ ᱨᱮᱠᱚ ᱧᱩᱨᱩᱜ ᱠᱟᱱᱟ᱾ ᱟᱫᱚ ᱮᱱᱛᱮ ᱨᱮᱦᱚᱸ 19 ᱢᱤᱱᱤᱴ 34 ᱢᱤᱱᱤᱴ ᱨᱮᱱᱟᱜ ᱵᱷᱤᱰᱤᱭᱳ ᱡᱟᱦᱟᱸ ᱢᱮᱱᱟᱜ ᱠᱟᱜᱼᱟ, ᱚᱱᱟ ᱫᱚ ᱨᱤᱭᱮᱞ ᱵᱷᱤᱰᱤᱭᱳ ᱠᱟᱱᱟ᱾ ᱚᱱᱟ ᱵᱷᱤᱰᱤᱭᱳ ᱵᱮᱱᱟᱣ ᱜᱮ ᱡᱷᱚᱛᱚ ᱠᱷᱚᱡ ᱵᱷᱩᱞ ᱛᱟᱦᱮᱸ ᱠᱟᱱᱟ᱾ ᱛᱚ ᱚᱱᱮ ᱚᱱᱟᱜᱮ ᱢᱩᱪᱟᱹᱫ ᱨᱤᱧ ᱞᱟᱹᱭᱟ ᱢᱤᱫᱴᱟᱝ ᱠᱟᱛᱷᱟ, ᱡᱮ ᱟᱵᱚ ᱵᱷᱤᱛᱤᱨ ᱨᱮ ᱡᱟᱦᱟᱱᱟᱜ ᱜᱮ ᱥᱟᱹᱜᱟᱹᱭ ᱛᱟᱦᱮᱱ ᱠᱚᱲᱟ ᱠᱩᱲᱤ ᱵᱷᱤᱛᱤᱨ ᱨᱮ, ᱢᱤᱫ ᱦᱚᱲᱮᱢ ᱫᱩᱞᱟᱹᱲᱟᱭ ᱠᱟᱱᱟ, ᱴᱷᱤᱠ ᱜᱮᱭᱟ, ᱠᱩᱲᱤ ᱦᱩᱭᱮᱱ ᱠᱚᱲᱟ ᱦᱩᱭᱮᱱ, ᱡᱮ ᱱᱚᱜᱼᱚᱭ ᱡᱮ ᱠᱮᱢᱮᱨᱟ ᱚᱱ ᱠᱟᱛᱮᱫ ᱵᱷᱤᱰᱤᱭᱳ ᱨᱮ ᱠᱮᱯᱪᱚᱨ, ᱱᱚᱣᱟ ᱫᱚ ᱟᱹᱰᱤ ᱢᱟᱨᱟᱝ, ᱟᱹᱰᱤ ᱢᱟᱨᱟᱝ ᱵᱷᱩᱞ ᱠᱟᱱᱟ᱾ ᱩᱱᱤ ᱫᱚ ᱡᱮᱛᱮ ᱵᱤᱥᱣᱟᱥᱤ ᱦᱚᱲ ᱦᱩᱭ ᱦᱚᱪᱚᱱᱟᱭ᱾ ᱪᱮᱫᱟᱜ ᱥᱮ ᱱᱤᱛᱚᱜ ᱨᱟᱹᱥᱠᱟᱹ ᱨᱚᱢᱚᱡᱽ ᱵᱷᱤᱛᱤᱨ ᱨᱮ ᱠᱮᱢᱮᱨᱟ ᱨᱮᱢ ᱠᱮᱯᱪᱚᱨ ᱠᱮᱜᱼᱟ, ᱠᱩᱲᱤ ᱦᱩᱭᱮᱱ ᱠᱚᱲᱟ ᱦᱩᱭᱮᱱ, ᱛᱟᱭᱚᱢ ᱵᱤᱫᱟᱹᱞ ᱟᱹᱵᱤᱱ ᱜᱮ ᱦᱟᱸᱜ ᱪᱮᱫ ᱛᱟᱨ ᱵᱤᱱ ᱠᱷᱟᱹᱯᱟᱹᱨᱤᱜᱼᱟ, ᱟᱹᱵᱤᱱ ᱵᱷᱤᱛᱤᱨ ᱠᱷᱚᱡ ᱜᱮ ᱢᱤᱫ ᱦᱚᱲ ᱚᱱᱟᱭ ᱵᱷᱟᱭᱨᱟᱞ ᱜᱚᱫ ᱠᱟᱜᱼᱟᱭ᱾ ᱟᱨ ᱵᱟᱠᱷᱟᱡ ᱫᱚ ᱜᱟᱛᱮ ᱠᱚ ᱫᱮᱠᱷᱟᱣ ᱫᱮᱠᱷᱟᱣ ᱛᱮ ᱜᱟᱛᱮ ᱠᱚ ᱵᱷᱟᱭᱨᱟᱞ ᱜᱚᱫ ᱠᱟᱜᱼᱟ᱾ ᱵᱟᱝ ᱞᱟᱹᱭᱚᱜᱼᱟ, ᱚᱱᱠᱟ ᱟᱹᱰᱤᱜᱟᱱ ᱱᱚᱝᱠᱟ ᱢᱟᱱᱮ ᱟᱹᱰᱤ ᱠᱞᱳᱡᱽ ᱯᱷᱨᱮᱱᱰ ᱦᱚᱸ ᱢᱮᱱᱟᱜ ᱠᱚᱣᱟ, ᱩᱱᱠᱩ ᱡᱷᱚᱛᱚᱱᱟᱜ ᱜᱮᱠᱚ ᱥᱮᱭᱟᱨ ᱟᱠᱚᱣᱟ᱾ ᱛᱚ ᱱᱚᱜᱼᱚᱭ ᱱᱚᱝᱠᱟᱱ ᱠᱟᱛᱷᱟ ᱦᱚᱸ ᱥᱮᱭᱟᱨ ᱚᱠᱛᱚ ᱩᱱᱠᱩ ᱠᱚ ᱵᱷᱟᱭᱨᱟᱞ ᱜᱚᱫ ᱠᱟᱜᱼᱟ᱾ ᱟᱫᱚ ᱵᱷᱟᱭᱨᱟᱞ ᱡᱚᱠᱷᱟᱡ ᱫᱚ ᱱᱚᱝᱠᱟ ᱵᱩᱡᱷᱟᱹᱜᱼᱟ, ᱚ ᱠᱟᱹᱴᱤᱡ ᱵᱚᱱ ᱵᱷᱟᱭᱨᱟᱞᱟ, ᱫᱮᱠᱷᱤ ᱛᱤᱱᱟᱹᱜ ᱦᱚᱲ ᱠᱚ ᱞᱟᱭᱤᱠ ᱟᱜ ᱠᱟᱱᱟ᱾ ᱢᱮᱱᱠᱷᱟᱱ ᱚᱱᱮ ᱡᱮ ᱚᱱᱮ ᱢᱤᱫ ᱰᱚᱸᱰᱮᱠᱟᱜ ᱵᱷᱟᱭᱨᱟᱞ, ᱱᱤᱛᱟᱜ ᱡᱩᱜᱽ ᱨᱮ ᱱᱚᱝᱠᱟᱜ ᱠᱟᱱᱟ, ᱢᱤᱫᱴᱟᱝ ᱵᱷᱤᱰᱤᱭᱳ ᱡᱩᱫᱤ ᱵᱷᱟᱭᱨᱟᱞᱚᱜ ᱠᱟᱱᱟ, ᱢᱤᱫᱴᱟᱝ ᱵᱷᱤᱰᱤᱭᱳ, ᱚᱱᱟ ᱥᱟᱭ ᱢᱟᱹᱨᱤ ᱠᱚ ᱰᱟᱣᱩᱱᱞᱳᱰ ᱛᱟᱨᱟᱭᱮᱜᱼᱟ, ᱤᱱᱟᱹ ᱯᱚᱨᱮ ᱟᱢᱮᱢ ᱰᱤᱞᱤᱴ ᱨᱮᱦᱚᱸ ᱟᱠᱚ ᱴᱷᱮᱡ ᱛᱟᱦᱮᱸ ᱫᱚᱦᱚᱜ ᱠᱟᱱᱟ, ᱩᱱᱠᱩ ᱯᱟᱹᱨᱤ ᱠᱚ ᱟᱫᱚ ᱠᱚ ᱵᱷᱟᱭᱨᱟᱞ ᱪᱮᱛᱟᱱ ᱠᱚ ᱵᱷᱟᱭᱨᱟᱞᱮᱜᱼᱟ᱾ ᱟᱫᱚ ᱵᱟᱢ ᱟᱴᱠᱟᱣ ᱫᱟᱲᱮ ᱠᱚᱣᱟ᱾ ᱚᱱᱟ ᱠᱷᱟᱹᱛᱤᱨ ᱱᱤᱛᱟᱜ ᱡᱩᱜᱽ ᱫᱚ ᱟᱹᱰᱤ ᱰᱮᱧᱡᱟᱨ ᱡᱩᱜᱽ ᱠᱟᱱᱟ, ᱟᱹᱰᱤ ᱧᱮᱞ ᱧᱚᱜ ᱠᱟᱛᱮᱫ ᱡᱟᱦᱟᱱᱟᱜ ᱜᱮ ᱠᱟᱹᱢᱤ ᱫᱚᱨᱠᱟᱨ᱾ ᱱᱚᱣᱟ ᱥᱳᱥᱟᱞ ᱢᱤᱰᱤᱭᱟ ᱡᱩᱜᱽ ᱠᱟᱱᱟ, ᱢᱤᱫ ᱫᱷᱟᱣ ᱡᱩᱫᱤ ᱵᱷᱟᱭᱨᱟᱞ ᱮᱱᱟ, ᱟᱫᱚ ᱚᱱᱟ ᱫᱚ ᱵᱟᱢ ᱟᱹᱜᱩ ᱨᱩᱣᱟᱹᱲ ᱫᱟᱲᱮᱭᱟᱜᱼᱟ᱾ ᱡᱮᱛᱮ ᱵᱮᱱ ᱠᱟᱛᱮᱫ ᱨᱮᱦᱚᱸ ᱪᱟᱞᱟᱜ ᱜᱮᱭᱟ, ᱦᱟᱱᱛᱮ ᱱᱟᱛᱮ ᱜᱚᱴᱟ ᱪᱟᱞᱟᱜ ᱜᱮᱭᱟ᱾ ᱟᱢᱮᱢ ᱞᱟᱹᱭᱟ, "ᱵᱟᱝᱟ, ᱱᱚᱣᱟ ᱯᱩᱞᱤᱥ ᱠᱮᱥ ᱠᱟᱛᱮᱫ, ᱥᱟᱭᱵᱚᱨ ᱤᱭᱟᱹ ᱠᱟᱛᱮᱫ ᱡᱚᱛᱚ ᱟᱭᱰᱤᱧ ᱵᱞᱚᱠᱟ", ᱛᱤᱱᱟᱹᱜ ᱟᱭᱰᱤᱢ ᱵᱞᱚᱠᱟ? ᱠᱳᱴᱤ ᱠᱳᱴᱤ ᱞᱳᱠ ᱠᱚ ᱤᱭᱩᱡᱽ ᱮᱜᱼᱟ ᱥᱳᱥᱟᱞ ᱢᱤᱰᱤᱭᱟ ᱱᱚᱣᱟ ᱟᱵᱚ ᱤᱱᱰᱤᱭᱟ ᱨᱮ᱾ 10 ᱞᱳᱠ, 15 ᱞᱳᱠ, 1 ᱞᱟᱠᱷ ᱦᱚᱲᱟᱜ ᱮᱢ ᱵᱮᱱᱟ, ᱟᱨ ᱵᱟᱫ ᱵᱟᱹᱠᱤ ᱱᱚᱣᱟ ᱡᱟᱦᱟᱸ ᱞᱮᱠᱟ 19 ᱢᱤᱱᱤᱴ 34 ᱥᱮᱠᱮᱱᱰ ᱵᱷᱤᱰᱤᱭᱳ ᱱᱤᱛᱚᱜ ᱡᱟᱦᱟᱸᱭ ᱠᱚ ᱥᱮᱭᱟᱨᱮᱜᱼᱟ, ᱩᱱᱠᱩ ᱫᱚ ᱚᱥᱩᱵᱤᱫᱷᱟ ᱨᱮᱠᱚ ᱯᱟᱲᱟᱜ ᱠᱟᱱᱟ, ᱵᱟᱠᱷᱟᱡ ᱢᱟᱱᱮ ᱟᱡᱟᱜ ᱨᱩᱞ ᱨᱮᱜᱩᱞᱮᱥᱚᱱ ᱤᱫᱤ ᱠᱟᱛᱮᱫ, ᱡᱟᱦᱟᱸ ᱛᱤᱱᱟᱹᱜ ᱜᱮ ᱟᱹᱭᱤᱱ ᱠᱟᱹᱱᱩᱱ ᱤᱫᱤ ᱠᱟᱛᱮᱫ ᱩᱱᱠᱩ ᱫᱚᱱᱰᱚ ᱠᱚ ᱧᱟᱢᱟ, ᱩᱱᱠᱩ ᱯᱟᱱᱤᱥᱢᱮᱱᱴ ᱠᱚ ᱧᱟᱢᱟ᱾ ᱢᱮᱱᱠᱷᱟᱱ ᱛᱤᱱᱟᱹᱜ ᱦᱚᱲᱮᱢ ᱯᱟᱱᱤᱥᱢᱮᱱᱴ ᱮᱢ ᱮᱢ ᱫᱟᱲᱮᱭᱟᱭᱟ? ᱵᱷᱟᱭᱨᱟᱞ ᱪᱮᱛᱟᱱ ᱵᱷᱟᱭᱨᱟᱞᱚᱜ ᱠᱟᱱᱟ, ᱛᱮᱦᱮᱧ ᱵᱷᱟᱭᱨᱟᱞᱚᱜ ᱠᱟᱱᱟ, ᱦᱚᱞᱟ ᱦᱚᱸ ᱵᱷᱟᱭᱨᱟᱞᱚᱜ ᱠᱟᱱᱟ᱾ ᱢᱟᱱᱮ ᱤᱧ ᱢᱟ ᱦᱟᱱᱮ ᱢᱟᱦᱫᱮᱨ ᱦᱤᱞᱳᱜ ᱨᱮ ᱚᱱᱟᱧ ᱠᱞᱤᱠ ᱞᱮᱜᱼᱟ, ᱚᱱᱮ ᱡᱮᱧ ᱧᱮᱞ ᱞᱮᱜᱼᱟ ᱢᱤᱫᱴᱟᱝ, ᱛᱮᱦᱮᱧ ᱤᱱᱥᱴᱟᱜᱨᱟᱢ ᱠᱷᱩᱞᱟᱹᱣ ᱥᱟᱞᱟᱜ ᱛᱮᱜᱮ ᱟᱨᱦᱚᱸ ᱢᱤᱫᱴᱟᱝ ᱪᱮᱫ ᱛᱟᱨ ᱥᱮᱴᱮᱨᱮᱱᱟ᱾ ᱦᱚᱞᱟ ᱦᱚᱸᱧ ᱠᱷᱩᱞᱟᱹᱣᱮᱫ ᱛᱟᱦᱮᱸᱜᱼᱟ, ᱚᱱᱠᱟᱱᱟᱜ ᱜᱮ ᱟᱨᱦᱚᱸ ᱢᱤᱫᱴᱟᱝ ᱥᱮᱴᱮᱨᱱᱟ᱾ ᱢᱟᱱᱮ ᱢᱤᱫ ᱫᱷᱟᱣ ᱤᱧ ᱧᱮᱞ ᱞᱮᱜᱼᱟ, ᱟᱨ ᱫᱚ ᱱᱚᱣᱟ ᱫᱚ ᱟᱫᱚ ᱚᱠᱚᱭ ᱠᱚᱣᱟᱜ ᱛᱟᱨ ᱥᱮᱴᱮᱨᱚᱜ ᱠᱟᱱᱟ᱾ ᱛᱚ ᱱᱚᱜᱼᱚ ᱱᱚᱝᱠᱟ ᱠᱟᱛᱷᱟ, ᱢᱟᱱᱮ ᱵᱤᱱ ᱥᱚᱨᱪ ᱛᱮᱦᱚᱸ ᱥᱮᱴᱮᱨᱚᱜ ᱠᱟᱱᱟ᱾ ᱛᱚ ᱱᱤᱛᱟᱜ ᱡᱩᱜᱽ ᱫᱚ ᱟᱹᱰᱤ ᱰᱮᱧᱡᱟᱨ ᱡᱩᱜᱽ ᱠᱟᱱᱟ᱾ ᱱᱚᱜᱼᱚ ᱱᱚᱝᱠᱟᱱ ᱵᱷᱤᱰᱤᱭᱳ ᱠᱚᱫᱚ ᱟᱞᱚᱯᱮ ᱩᱴᱷᱟᱹᱣ ᱛᱟᱵᱚᱱᱟ᱾ ᱡᱟᱦᱟᱸᱭ ᱜᱮᱯᱮ ᱫᱩᱞᱟᱹᱲ ᱠᱮᱫ, ᱟᱹᱛᱩ ᱫᱤᱥᱚᱢ ᱨᱮᱯᱮ ᱫᱩᱞᱟᱹᱲ ᱠᱮᱫ, ᱜᱟᱡᱟᱲ ᱵᱷᱤᱛᱤᱨ ᱨᱮᱯᱮ ᱫᱩᱞᱟᱹᱲ ᱠᱮᱫ, ᱦᱳᱴᱮᱞ ᱨᱮᱯᱮ ᱫᱩᱞᱟᱹᱲ ᱠᱮᱫ, ᱛᱤᱥ ᱨᱮᱦᱚᱸ ᱢᱳᱵᱟᱭᱤᱞ ᱠᱮᱢᱮᱨᱟ ᱥᱟᱢᱱᱟ ᱨᱮᱫᱚ ᱟᱞᱚᱯᱮ ᱫᱩᱞᱟᱹᱲᱟ᱾ ᱚᱱᱟ ᱢᱟᱱᱮ ᱠᱤᱥ ᱥᱤᱱ ᱦᱚᱸ ᱟᱞᱚᱯᱮ ᱩᱴᱷᱟᱹᱣᱟ, ᱥᱮ ᱪᱮᱫ ᱤᱱᱴᱤᱢᱮᱴ ᱯᱷᱳᱴᱳ ᱦᱚᱸ ᱟᱞᱚᱯᱮ ᱩᱴᱷᱟᱹᱣᱟ, ᱥᱮ ᱡᱟᱦᱟᱱᱟᱜ ᱜᱮ, ᱡᱟᱦᱟᱱᱟᱜ ᱵᱷᱤᱰᱤᱭᱳ ᱜᱮ ᱟᱞᱚᱯᱮ ᱩᱴᱷᱟᱹᱣᱟ, ᱟᱯᱮ ᱵᱷᱤᱛᱤᱨ ᱨᱮᱱᱟᱜ ᱫᱩᱞᱟᱹᱲ ᱥᱟᱹᱜᱟᱹᱭ ᱨᱮᱱᱟᱜ ᱵᱷᱤᱰᱤᱭᱳ᱾ ᱟᱨ ᱵᱟᱠᱷᱟᱡ ᱫᱚ ᱯᱷᱚᱴ ᱢᱟᱹᱨᱤ ᱵᱷᱟᱭᱨᱟᱞᱚᱜᱼᱟ, ᱩᱱ ᱡᱚᱠᱷᱚᱱ ᱵᱟᱧᱪᱟᱣ ᱯᱮ ᱢᱩᱥᱠᱤᱞᱚᱜᱼᱟ, ᱚᱲᱟᱜ ᱠᱷᱚᱡ ᱩᱰᱩᱠᱚᱜ ᱯᱮ ᱢᱩᱥᱠᱤᱞᱚᱜᱼᱟ᱾ ᱱᱤᱛ ᱨᱮᱱ ᱡᱩᱣᱟᱹᱱ ᱱᱚᱜᱼᱚ ᱱᱚᱣᱟ ᱠᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱛᱚ ᱱᱮᱜᱼᱮ ᱱᱤᱭᱟᱹ ᱠᱟᱛᱷᱟ ᱜᱮ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱟᱹᱰᱤ ᱫᱩᱠ ᱵᱩᱡᱷᱟᱹᱣᱮᱱᱟ ᱱᱚᱣᱟ ᱵᱷᱤᱰᱤᱭᱳ ᱠᱚ ᱧᱮᱞ ᱠᱟᱛᱮᱫ, ᱚᱱᱟ ᱠᱷᱟᱹᱛᱤᱨ ᱱᱚᱣᱟ ᱠᱟᱹᱴᱤᱡ ᱛᱟᱞᱟᱝ ᱤᱧ ᱵᱮᱱᱟᱣ ᱠᱮᱜᱼᱟ᱾ ᱡᱮᱢᱚᱱ ᱟᱜᱟᱢ ᱫᱤᱱ ᱨᱮ ᱱᱚᱝᱠᱟᱱ ᱡᱩᱣᱟᱹᱱ ᱠᱚ ᱡᱩᱫᱤ ᱟᱵᱚᱨᱮᱱ ᱠᱤᱪᱷᱩ ᱠᱚ ᱧᱮᱞ ᱠᱷᱟᱱ ᱱᱚᱣᱟ ᱵᱷᱤᱰᱤᱭᱳ, ᱯᱟᱞᱮ ᱚᱱᱠᱟᱱᱟᱜ ᱠᱟᱹᱢᱤ ᱵᱟᱝ ᱠᱚ ᱠᱚᱨᱟᱣᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾